ᱱᱮᱛᱟᱨ ᱠᱩᱲᱤ ᱞᱮᱜᱤᱱ ᱥᱩᱴ ᱠᱚ ᱦᱚᱨᱚᱜᱮᱜᱼᱟ, ᱢᱚᱱᱮᱛᱮ ᱦᱤᱨᱳᱭᱤᱱ ᱞᱮᱠᱟ᱾ ᱱᱮᱛᱟᱨ ᱠᱩᱲᱤ ᱞᱮᱜᱤᱱ ᱥᱩᱴ ᱠᱚ ᱦᱚᱨᱚᱜᱮᱜᱼᱟ, ᱢᱚᱱᱮᱛᱮ ᱦᱤᱨᱳᱭᱤᱱ ᱞᱮᱠᱟ᱾ ᱤᱠᱷᱟᱹᱱ ᱵᱟᱠᱚ ᱴᱷᱤᱠᱟᱹ ᱡᱚᱝ ᱠᱟᱱᱟ, ᱯᱟᱹᱪᱷᱞᱟᱹ ᱠᱷᱚᱱ ᱠᱚ ᱧᱮᱞᱚᱜ ᱠᱟᱱᱟ ᱩᱲ ᱯᱷᱩᱨᱪᱟᱹ ᱵᱟᱹᱨᱩᱰᱟᱝ ᱞᱮᱠᱟ᱾ ᱵᱟᱝᱟ, ᱵᱟᱝᱟ, ᱪᱮᱫ ᱞᱮᱠᱟ ᱞᱤᱧ ᱧᱮᱞᱚᱜ ᱠᱟᱱᱟ? ᱪᱮᱫ ᱪᱚ ᱵᱚᱭᱦᱟ? ᱪᱮᱫ ᱞᱮᱠᱟ ᱞᱤᱧ ᱧᱮᱞᱚᱜ ᱠᱟᱱᱟ? ᱱᱮᱛᱟᱨ ᱠᱩᱲᱤ ᱡᱮᱜᱤᱱ ᱥᱩᱴ ᱠᱚ ᱦᱚᱨᱚᱜᱮᱜᱼᱟ, ᱢᱚᱱᱮᱛᱮ ᱦᱤᱨᱳᱭᱤᱱ ᱞᱮᱠᱟ᱾ ᱟᱪᱪᱷᱟ᱾ ᱱᱮᱛᱟᱨ ᱠᱩᱲᱤ ᱡᱮᱜᱤᱱ ᱥᱩᱴ ᱠᱚ ᱦᱚᱨᱚᱜᱮᱜᱼᱟ, ᱢᱚᱱᱮᱛᱮ ᱦᱤᱨᱳᱭᱤᱱ ᱞᱮᱠᱟ᱾ ᱤᱠᱷᱟᱹᱱ ᱵᱟᱠᱚ ᱴᱷᱤᱠᱟᱹ ᱡᱚᱝ ᱠᱟᱱᱟ, ᱯᱟᱹᱪᱷᱞᱟᱹ ᱠᱷᱚᱱ ᱠᱚ ᱧᱮᱞᱚᱜ ᱠᱟᱱᱟ ᱩᱲ ᱯᱷᱩᱨᱪᱟᱹ ᱵᱟᱹᱨᱩᱰᱟᱝ ᱞᱮᱠᱟ᱾ ᱥᱟᱹᱨᱤ ᱥᱮ? ᱮᱲᱮ ᱠᱟᱛᱷᱟ᱾ ᱱᱚᱣᱟ ᱠᱚᱫᱚ ᱡᱷᱚᱛᱚ ᱮᱲᱮ ᱠᱟᱛᱷᱟ᱾ ᱟᱪᱪᱷᱟ, ᱥᱟᱹᱨᱤ ᱜᱮ ᱞᱟᱹᱭ ᱢᱮ, ᱢᱟᱥᱮ ᱞᱟᱹᱭ ᱢᱮ, ᱟᱵᱚ ᱪᱮᱫ ᱞᱮᱠᱟ ᱵᱚᱱ ᱧᱮᱞᱚᱜ ᱠᱟᱱᱟ? ᱩᱲ ᱯᱷᱩᱨᱪᱟᱹ ᱵᱟᱹᱨᱩᱰᱟᱝ ᱞᱮᱠᱟ ᱵᱚᱱ ᱧᱮᱞᱚᱜ ᱠᱟᱱᱟ ᱠᱤ? ᱧᱮᱞᱚᱜ ᱠᱟᱱᱟ ᱯᱮ᱾ ᱢᱚᱴᱮ ᱵᱟᱝ᱾ ᱟᱪᱪᱷᱟ, ᱟᱞᱮ ᱜᱮᱥᱮ ᱱᱚᱝᱠᱟ ᱞᱮ ᱧᱮᱞᱚᱜ ᱠᱟᱱᱟ᱾ ᱟᱪᱪᱷᱟ᱾ ᱟᱯᱮ ᱚᱠᱟ ᱞᱮᱠᱟ ᱯᱮ ᱧᱮᱞᱚᱜ ᱠᱟᱱᱟ, ᱢᱤᱫ ᱫᱷᱟᱣ ᱜᱟᱱ ᱯᱮ ᱧᱮᱞ ᱜᱮᱞᱟ ᱠᱟᱱᱟ? ᱟᱞᱮ ᱫᱚ ᱮᱠᱫᱚᱢ ᱯᱩᱨᱟᱹ ᱮᱠ ᱱᱚᱢᱵᱚᱨ ᱦᱤᱨᱳ᱾ ᱮᱠ ᱱᱚᱢᱵᱚᱨ᱾ ᱚᱠᱟ ᱞᱮᱠᱟ ᱯᱮ ᱧᱮᱞᱚᱜ ᱠᱟᱱᱟ? ᱟᱪᱪᱷᱟ, ᱞᱟᱹᱭ ᱢᱟ᱾ ᱱᱮᱛᱟᱨ ᱠᱚᱲᱟ ᱰᱟᱸᱰᱟ ᱠᱷᱟᱯᱟ ᱵᱚᱡᱽᱨᱟ ᱯᱮᱱᱴ ᱠᱚ ᱦᱚᱨᱚᱜ ᱜᱮᱭᱟ, ᱢᱚᱱᱮᱛᱮ ᱦᱤᱨᱳ ᱞᱮᱠᱟ᱾ ᱟᱪᱪᱷᱟ᱾ ᱥᱟᱹᱨᱤ ᱥᱮ ᱵᱟᱝᱟ? ᱥᱟᱹᱨᱤ ᱥᱮ? ᱱᱮᱛᱟᱨ ᱠᱚᱲᱟ ᱰᱟᱸᱰᱟ ᱠᱷᱟᱯᱟ ᱵᱚᱡᱽᱨᱟ ᱯᱮᱱᱴ ᱠᱚ ᱦᱚᱨᱚᱜ ᱜᱮᱭᱟ, ᱢᱚᱱᱮᱛᱮ ᱦᱤᱨᱳ ᱞᱮᱠᱟ᱾ ᱟᱪᱪᱷᱟ᱾ ᱤᱠᱷᱟᱹᱱ ᱵᱟᱠᱚ ᱴᱷᱤᱠᱟᱹ ᱡᱚᱝ ᱠᱟᱱᱟ᱾ ᱯᱟᱹᱪᱷᱞᱟᱹ ᱠᱷᱚᱱᱮᱢ ᱠᱚᱭᱚᱜ ᱞᱮᱠᱚ ᱠᱷᱟᱱ ᱚᱠᱟ ᱞᱮᱠᱟ ᱠᱚ ᱧᱮᱞᱚᱜ ᱠᱟᱱᱟ ᱢᱟᱥᱮ? ᱚᱠᱟ ᱞᱮᱠᱟ ᱧᱮᱞᱚᱜ ᱠᱟᱱᱟ? ᱤᱡ ᱜᱚᱪᱷᱟ ᱠᱚ ᱞᱮᱠᱟ᱾ ᱥᱟᱹᱨᱤ ᱥᱮ ᱵᱟᱝᱟ? ᱥᱩᱫᱷᱩ ᱮᱲᱮ ᱠᱟᱛᱷᱟ ᱱᱚᱣᱟ ᱫᱚ, ᱥᱩᱫᱷᱩ ᱮᱲᱮ ᱠᱟᱛᱷᱟ᱾ ᱥᱩᱫᱷᱩ ᱮᱲᱮ ᱠᱟᱛᱷᱟ᱾ ᱢᱚᱴᱮ ᱵᱟᱝ᱾ ᱥᱮ ᱥᱩᱫᱷᱩ ᱮᱲᱮ ᱠᱟᱛᱷᱟ᱾ ᱟᱪᱪᱷᱟ, ᱴᱷᱤᱠ ᱜᱮᱭᱟ, ᱱᱚᱣᱟ ᱨᱮ ᱛᱮᱞᱟ ᱫᱚᱥᱟᱨ ᱡᱚᱠᱷᱮᱡ ᱨᱮ᱾ ᱫᱮᱞᱟ ᱵᱚ, ᱱᱤᱛᱚᱜ ᱫᱚ ᱯᱩᱭᱞᱩ ᱡᱚᱠᱷᱮᱡ ᱨᱮ ᱯᱩᱭᱞᱩ ᱨᱮᱠᱚᱨᱰᱮᱱᱥ ᱟᱯᱮ ᱠᱚ ᱥᱟᱢᱟᱝ ᱛᱮᱞᱤᱧ ᱟᱹᱜᱩᱭᱮᱫᱼᱟ, ᱴᱟᱹᱴᱤ ᱥᱤᱞᱯᱤ ᱫᱷᱟᱨᱟ ᱫᱷᱟᱨᱟ᱾ ᱱᱚᱣᱟ ᱨᱮᱠᱚᱨᱰᱮᱱᱥ ᱟᱹᱜᱩ ᱠᱟᱛᱮ ᱠᱚ ᱦᱤᱡᱩᱜ ᱠᱟᱱᱟ ᱟᱞᱮ ᱱᱤᱭᱩ ᱡᱟᱨᱯᱟ ᱨᱤᱱ ᱮᱱᱮᱡ ᱜᱟᱫᱮᱞ ᱠᱚᱲᱟ ᱠᱩᱲᱤ ᱠᱚ᱾ ᱟᱨ ᱥᱮᱨᱮᱧ ᱨᱮᱭᱟᱜ ᱨᱟᱹᱲ ᱫᱚ ᱦᱩᱭᱩᱜ ᱠᱟᱱᱟ ᱴᱟᱹᱴᱤ ᱥᱤᱞᱯᱤ ᱫᱷᱟᱨᱟ ᱫᱷᱟᱨᱟ᱾ ᱱᱚᱝᱠᱟ ᱨᱮᱠᱚᱨᱰᱮᱱᱥ ᱟᱹᱜᱩ ᱠᱟᱛᱮ ᱠᱤᱱ ᱦᱤᱡᱩᱜ ᱠᱟᱱᱟ ᱡᱳᱛᱤ ᱢᱟᱥᱴᱟᱨ ᱥᱟᱶ ᱢᱤᱥᱮᱥ ᱠᱩᱱᱤ᱾